ᱫᱚᱢ ᱫᱚᱦᱚᱭᱟ ᱜᱚ ᱢᱚᱱᱮ ᱨᱮ, ᱨᱩᱣᱟᱹᱲ ᱦᱤᱡᱩᱜ ᱢᱮ ᱫᱮᱞᱟ ᱤᱧ ᱴᱷᱮᱱ ᱜᱮ᱾ ᱩᱱᱟᱹᱜ ᱠᱟᱹᱦᱤᱥ ᱟᱞᱚᱢ ᱫᱚᱦᱚᱭᱟ ᱜᱚ ᱢᱚᱱᱮ ᱨᱮ, ᱨᱩᱣᱟᱹᱲ ᱦᱤᱡᱩᱜ ᱢᱮ ᱫᱮᱞᱟ ᱤᱧ ᱴᱷᱮᱱ ᱜᱮ᱾ ᱛᱚ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱫᱚᱨᱫᱽᱱᱟᱠ, ᱛᱤᱱᱟᱹᱜ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱞᱟᱹᱭᱟᱹᱧ ᱢᱮ ᱜᱚ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ᱾ ᱟᱜᱟᱨ ᱟᱯᱮ ᱨᱮᱱ ᱠᱟᱹᱦᱤ ᱫᱩᱞᱟᱹᱲᱤᱭᱟᱹ ᱦᱮᱱᱟᱜ ᱠᱚᱣᱟ ᱭᱟ ᱯᱷᱤᱨ ᱡᱩᱨᱤ ᱯᱩᱨᱤ ᱠᱚᱲᱟ ᱠᱩᱲᱤ ᱠᱟᱱᱟ ᱯᱮ, ᱛᱚ ᱯᱞᱤᱡ ᱟᱯᱮ ᱡᱚᱛᱚ ᱠᱷᱚᱱ ᱨᱤᱠᱩᱭᱮᱥᱴ ᱛᱟᱦᱮᱱ ᱠᱟᱱᱟ, ᱱᱤᱭᱟᱹ ᱵᱷᱤᱰᱤᱭᱳ ᱡᱟᱹᱨᱩᱲ ᱯᱮ ᱢᱩᱪᱟᱹᱫ ᱛᱟᱵᱚᱱᱟ᱾ ᱟᱨ ᱟᱹᱠᱷᱤᱨ ᱱᱤᱭᱟᱹ ᱵᱷᱤᱰᱤᱭᱳ ᱨᱮᱱᱟᱜ ᱢᱚᱛᱞᱚᱵ ᱟᱨ ᱢᱟᱱᱮ ᱪᱮᱫ ᱦᱩᱭᱩᱜ ᱠᱟᱱᱟ? ᱜᱟᱛᱮ ᱠᱚ, ᱤᱧ ᱞᱟᱹᱭ ᱟᱯᱮᱭᱟ, ᱱᱮᱛᱟᱨ ᱟᱹᱰᱤ ᱡᱟᱹᱥᱛᱤ ᱜᱮ ᱦᱚᱲᱟᱜ ᱞᱟᱹᱭ ᱡᱚᱝ ᱭᱟ ᱯᱷᱤᱨ ᱞᱩᱛᱩᱨ ᱟᱸᱡᱚᱢ ᱠᱟᱛᱷᱟ ᱛᱮ ᱯᱩᱨᱟᱹ ᱦᱟᱲᱟᱢ ᱵᱩᱰᱷᱤ ᱭᱟᱱᱤ ᱡᱩᱨᱤ ᱯᱩᱨᱤ ᱦᱚᱲ ᱯᱮ ᱡᱷᱟᱜᱽᱲᱟᱜ ᱠᱟᱱᱟ, ᱭᱟ ᱯᱷᱤᱨ ᱟᱡᱤᱡ ᱵᱚᱭᱯᱷᱨᱮᱱᱰ ᱵᱟᱞᱟ ᱟᱹᱰᱤ ᱡᱟᱹᱥᱛᱤ ᱯᱮ ᱡᱷᱟᱜᱽᱲᱟᱜ ᱠᱟᱱᱟ ᱠᱤ ᱯᱷᱟᱞᱱᱟ ᱟᱢ ᱡᱟᱶᱟᱭ ᱫᱚ ᱦᱟᱸᱰᱮ ᱱᱤᱝᱠᱟᱹᱱ ᱠᱟᱱᱟ, ᱟᱫᱚ ᱟᱢᱮ ᱞᱟᱹᱭᱟᱫ ᱢᱮ ᱠᱷᱟᱱ ᱟᱢ ᱫᱚᱢ ᱨᱟᱸᱜᱟᱣᱱᱟ, ᱚᱲᱟᱜ ᱦᱮᱡ ᱦᱚᱪᱚᱭᱟ, ᱠᱷᱩᱵ ᱮᱢ ᱡᱷᱟᱜᱽᱲᱟᱭᱮᱫᱟ᱾ ᱞᱮᱠᱤᱱ ᱟᱥᱞᱤ ᱠᱟᱛᱷᱟ ᱪᱮᱫ ᱠᱟᱱᱟ ᱟᱨ ᱨᱤᱭᱮᱞ ᱨᱮ ᱪᱮᱫ ᱠᱟᱱᱟ, ᱥᱟᱹᱨᱤ ᱚᱱᱠᱟᱱ ᱠᱟᱱ ᱛᱟᱦᱮᱸᱜᱼᱟ ᱥᱮ ᱵᱟᱭ ᱚᱱᱠᱟᱱ ᱠᱟᱱ ᱛᱟᱦᱮᱸᱜᱼᱟ, ᱚᱱᱟ ᱫᱚ ᱵᱟᱢ ᱵᱩᱡᱷᱟᱹᱣᱟ᱾ ᱞᱮᱠᱤᱱ ᱥᱚᱵᱥᱮ ᱯᱮᱦᱞᱮ ᱦᱮᱡ ᱥᱟᱶᱛᱮ ᱩᱱᱤ ᱡᱷᱟᱜᱽᱲᱟᱭᱮᱭᱟ ᱭᱟ ᱯᱷᱤᱨ ᱡᱷᱟᱜᱽᱲᱟ ᱠᱟᱛᱮ ᱵᱮᱱ ᱫᱟᱞ ᱛᱟᱯᱟᱢᱚᱜᱼᱟ ᱯᱩᱨᱟᱹ᱾ ᱞᱮᱠᱤᱱ ᱚᱱᱮ ᱚᱱᱠᱟ ᱨᱮᱜᱮ ᱨᱤᱥᱛᱟ, ᱡᱩᱨᱤ ᱫᱩᱞᱟᱹᱲ ᱥᱟᱹᱜᱟᱹᱭ ᱨᱤᱥᱛᱟ ᱦᱚᱸ ᱛᱚᱯᱟᱜᱚᱜ ᱠᱟᱱᱟ, ᱡᱟᱦᱟᱸ ᱫᱚ ᱥᱚᱢᱟᱡᱽ ᱛᱟᱞᱟ ᱠᱷᱚᱱ ᱨᱟᱹᱦᱤ ᱪᱟᱹᱢᱰᱟᱹ ᱫᱟᱹᱣᱲᱟᱹ ᱪᱮᱛᱟᱱ ᱨᱮ ᱵᱮᱱᱟᱣ ᱞᱮᱱᱟ᱾ ᱳᱠᱮ, ᱦᱚᱲᱟᱜ ᱞᱟᱹᱭ ᱡᱚᱝ ᱠᱟᱛᱷᱟ ᱛᱮ ᱯᱞᱤᱡ ᱚᱠᱚᱭ ᱦᱚᱸ ᱟᱞᱚᱯᱮ ᱪᱟᱞᱟᱜ ᱛᱟᱵᱚᱱᱟ ᱡᱩᱨᱤ ᱯᱟᱹᱨᱤ ᱦᱚᱲ, ᱟᱨ ᱟᱯᱮ ᱢᱚᱡᱽ ᱛᱮ ᱥᱚᱢᱟᱡᱽ ᱥᱚᱝᱥᱟᱨ ᱪᱟᱞᱟᱣ ᱛᱟᱵᱚᱱ ᱯᱮ ᱟᱨ ᱱᱟᱯᱟᱭ ᱛᱮ ᱛᱟᱦᱮᱱ ᱯᱮ᱾ ᱞᱮᱠᱤᱱ ᱦᱚᱲᱟᱜ ᱞᱟᱹᱭ ᱡᱚᱝ ᱠᱟᱛᱷᱟ ᱫᱚ ᱟᱹᱰᱤ ᱠᱷᱟᱨᱟᱯ ᱜᱮᱭᱟ ᱟᱨ ᱵᱟᱝᱠᱷᱟᱱ ᱫᱚ ᱟᱹᱰᱤ ᱦᱚᱸ ᱢᱚᱡᱽ ᱜᱮᱭᱟ᱾ ᱳᱠᱮ, ᱛᱚ ᱜᱟᱛᱮ ᱠᱚ, ᱱᱤᱭᱟᱹ ᱠᱚ ᱵᱷᱤᱰᱤᱭᱳ ᱧᱮᱞ ᱠᱟᱛᱮ ᱥᱤᱠᱷᱱᱟᱹᱛ ᱦᱟᱛᱟᱣ ᱛᱟᱵᱚᱱ ᱯᱮ ᱠᱤ ᱠᱩᱲᱤ ᱠᱚ ᱛᱤ ᱨᱮᱦᱚᱸ ᱦᱚᱲᱟᱜ ᱞᱟᱹᱭ ᱠᱟᱛᱷᱟ ᱛᱮ ᱟᱯᱮ ᱨᱮᱱ ᱫᱩᱞᱟᱹᱲᱤᱭᱟᱹ ᱥᱟᱶ ᱟᱞᱚᱯᱮ ᱡᱷᱟᱜᱽᱲᱟᱜᱼᱟ ᱟᱨ ᱟᱞᱚᱯᱮ ᱫᱟᱞ ᱛᱟᱯᱟᱢᱚᱜᱼᱟ ᱟᱨ ᱟᱯᱮᱭᱟᱜ ᱥᱩᱞᱩᱠ ᱥᱚᱝᱥᱟᱨ ᱟᱞᱚᱯᱮ ᱛᱚᱯᱟᱜ ᱛᱟᱵᱚᱱᱟ᱾ ᱳᱠᱮ᱾ ᱞᱟᱹᱭᱟᱹᱧ ᱢᱮ ᱜᱚ, ᱪᱮᱫ ᱤᱧ ᱵᱟᱹᱲᱤᱡ ᱞᱮᱜᱼᱟ? ᱤᱧ ᱥᱤᱠᱟᱨ ᱪᱮᱫᱟᱜ ᱮᱢ ᱵᱟᱹᱜᱤᱭᱟᱫᱤᱧᱟ? ᱞᱟᱹᱭᱟᱹᱧ ᱢᱮ ᱜᱚ, ᱪᱮᱫ ᱤᱧ ᱵᱟᱹᱲᱤᱡ ᱞᱮᱜᱼᱟ? ᱤᱧ ᱥᱤᱠᱟᱨ ᱪᱮᱫᱟᱜ ᱮᱢ ᱵᱟᱹᱜᱤᱭᱟᱫᱤᱧᱟ? ᱩᱱᱟᱹᱜ ᱠᱟᱹᱦᱤᱥ ᱟᱞᱚᱢ ᱫᱚᱦᱚᱭᱟ ᱜᱚ ᱢᱚᱱᱮ ᱨᱮ, ᱨᱩᱣᱟᱹᱲ ᱦᱤᱡᱩᱜ ᱢᱮ ᱫᱮᱞᱟ ᱤᱧ ᱴᱷᱮᱱ ᱜᱮ᱾ ᱩᱱᱟᱹᱜ ᱠᱟᱹᱦᱤᱥ ᱟᱞᱚᱢ ᱫᱚᱦᱚᱭᱟ ᱜᱚ ᱢᱚᱱᱮ ᱨᱮ, ᱨᱩᱣᱟᱹᱲ ᱦᱤᱡᱩᱜ ᱢᱮ ᱫᱮᱞᱟ ᱤᱧ ᱴᱷᱮᱱ ᱜᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱥᱯᱤᱰ ᱛᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱦᱩᱭ ᱠᱮᱫᱟ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱜ ᱠᱟᱱᱟ᱾ Okay, thank you so much.